ᱛᱚᱵᱮ ᱪᱮᱫ ᱞᱮᱠᱟ ᱢᱮᱱᱟᱜ ᱯᱮᱭᱟ ᱵᱚᱭᱦᱟ ᱠᱚ? ᱤᱧ ᱨᱳᱢᱤᱭᱳ ᱟᱯᱮ ᱠᱚ ᱥᱟᱢᱱᱟ ᱛᱮ ᱱᱟᱣᱟ ᱨᱮᱝᱠ ᱢᱮᱪ ᱰᱩᱳ ᱟᱹᱜᱩ ᱟᱛᱤᱧ ᱦᱮᱡ ᱟᱠᱟᱱᱟ᱾ ᱟᱯᱮ ᱢᱟᱯᱮ ᱵᱟᱲᱟᱭ ᱜᱮᱭᱟ ᱚᱵᱡᱟᱨᱵᱷᱮᱴᱨᱤ ᱛᱤᱱᱟᱹᱜ ᱠᱷᱟᱛᱟᱨᱱᱟᱠ ᱡᱤᱱᱤᱥ ᱠᱟᱱᱟ᱾ ᱚᱱᱟ ᱢᱟᱲᱟᱝ ᱨᱮ ᱢᱤᱫᱴᱤᱡ ᱠᱟᱛᱷᱟ ᱞᱟᱹᱭ ᱵᱟᱠᱷᱨᱟᱧ ᱪᱮᱥᱴᱟᱭᱟ, ᱚᱠᱚᱭ ᱠᱚ ᱡᱩᱫᱤ ᱵᱟᱯᱮ ᱞᱟᱭᱤᱠ ᱟᱨ ᱵᱟᱯᱮ ᱥᱟᱵᱥᱠᱨᱟᱭᱤᱵ ᱟᱠᱟᱫ, ᱞᱚᱜᱚᱱ ᱛᱮ ᱪᱟᱞᱟᱣ ᱠᱟᱛᱮ ᱞᱟᱭᱤᱠ ᱟᱨ ᱥᱟᱵᱥᱠᱨᱟᱭᱤᱵ ᱛᱟᱵᱚᱱ ᱯᱮ᱾ ᱛᱚᱵᱮ ᱵᱚᱱ ᱦᱮᱡ ᱮᱱᱟ ᱱᱤᱛᱚᱜ ᱵᱷᱤᱰᱤᱭᱳ ᱛᱮ᱾ ᱱᱤᱛᱚᱜ ᱚᱵᱡᱟᱨᱵᱷᱮᱴᱨᱤ ᱨᱮ ᱰᱩᱳ ᱞᱤᱧ ᱠᱷᱮᱞᱳ ᱠᱟᱱᱟ ᱨᱮᱝᱠ ᱢᱮᱪ᱾ ᱤᱧ ᱥᱟᱞᱟᱜ ᱛᱮ ᱦᱮᱱᱟᱜ ᱟᱠᱟᱫᱮᱭᱟ ᱞᱚᱵᱽ ᱜᱩᱨᱩ, ᱚᱠᱚᱭ ᱡᱮ ᱦᱟᱨᱴ ᱪᱤᱱᱦᱟᱹ ᱛᱮ ᱦᱮᱱᱟᱜ ᱟᱠᱟᱫ ᱛᱟᱭᱟ ᱧᱩᱛᱩᱢ ᱫᱚ᱾ ᱟᱬᱜᱚ ᱥᱟᱱᱛᱟᱲ ᱞᱮᱵᱮᱞ 3 ᱵᱮᱜᱽ ᱤᱧ ᱧᱟᱢ ᱟᱠᱟᱫ, ᱫᱮᱠᱷᱟ ᱡᱟᱣ ᱪᱮᱫ ᱪᱤᱠᱟᱹᱜ ᱠᱟᱱᱟ᱾ ᱮᱱᱤᱢᱤ ᱢᱟ ᱥᱟᱢᱱᱟ ᱨᱮ ᱦᱮᱱᱟᱜ ᱟᱠᱟᱫ ᱠᱚᱣᱟ, ᱜᱚᱱ ᱢᱟ MP5 ᱜᱤᱧ ᱧᱟᱢ ᱟᱠᱟᱫᱼᱟ᱾ ᱥᱟᱢᱱᱟ ᱨᱮ ᱢᱮᱰᱤᱠᱮᱴ ᱛᱤᱧ, ᱢᱮᱰᱤᱠᱮᱴ ᱤᱧ ᱦᱟᱞᱟᱝ ᱟᱠᱟᱫᱼᱟ᱾ ᱟᱨ ᱥᱟᱢᱱᱟ ᱨᱮ ᱫᱮᱠᱷᱟ ᱡᱟᱣ ᱪᱮᱫ ᱜᱚᱱ ᱧᱟᱢᱚᱜ ᱠᱟᱱᱟ, ᱰᱚᱵᱚᱞ ᱵᱷᱮᱠᱴᱚᱨ, ᱰᱚᱵᱚᱞ ᱵᱷᱮᱠᱴᱚᱨ ᱢᱟ ᱵᱟᱵᱚᱱ ᱥᱟᱵᱟ, ᱪᱮᱫᱟᱜ ᱥᱮ ᱟᱵᱚ ᱢᱟ ᱤᱱᱟᱹ ᱱᱩᱵᱲᱟ ᱵᱟᱝ᱾ ᱵᱟᱲᱟᱭ ᱟᱠᱟᱫ ᱜᱮᱭᱟ ᱯᱮ ᱜᱤᱫᱽᱨᱟᱹ ᱠᱷᱚᱱ ᱟᱵᱚ ᱢᱟ ᱯᱨᱳ ᱜᱮᱭᱟᱵᱚᱱ᱾ MP5 ᱟᱨ ᱰᱚᱵᱚᱞ ᱵᱷᱮᱠᱴᱚᱨ ᱤᱧᱟᱹᱜ ᱛᱤ ᱨᱮ ᱦᱮᱱᱟᱜᱼᱟ, ᱥᱟᱢᱱᱟ ᱨᱮ ᱮᱱᱤᱢᱤ ᱦᱮᱱᱟᱜ ᱠᱚᱣᱟ᱾ ᱦᱮᱞᱢᱮᱴ ᱢᱟ ᱧᱟᱢ ᱦᱩᱭ ᱟᱠᱟᱱᱟ ᱞᱮᱵᱮᱞ 1, ᱞᱮᱵᱮᱞ 1 ᱵᱷᱮᱥᱴ ᱦᱚᱸ ᱧᱟᱢ ᱟᱠᱟᱱᱟ᱾ ᱥᱟᱢᱱᱟ ᱨᱮ N94 ᱧᱟᱢ ᱟᱠᱟᱱᱟ, N94 ᱨᱮᱱᱟᱜ ᱜᱩᱞᱤ ᱠᱚ ᱤᱧ ᱞᱩᱴ ᱧᱚᱜ ᱞᱮᱜᱮ᱾ ᱚᱠᱟ ᱥᱮᱫ ᱨᱮ ᱮᱱᱤᱢᱤ ᱦᱮᱱᱟᱜ ᱠᱚᱣᱟ ᱱᱤᱛ ᱫᱷᱟᱹᱵᱤᱡ ᱛᱮ ᱞᱳᱠᱮᱥᱚᱱ ᱵᱟᱹᱧ ᱵᱟᱲᱟᱭ ᱟᱠᱟᱫ ᱛᱟᱠᱚᱣᱟ᱾ ᱛᱚ ᱫᱮᱠᱷᱟ ᱡᱟᱣ ᱪᱮᱫ ᱪᱤᱠᱟᱹᱜ ᱠᱟᱱᱟ᱾ ᱢᱟᱲᱟᱝ ᱛᱮ UMP ᱧ ᱧᱟᱢ ᱟᱠᱟᱫ, UMP ᱫᱚ ᱵᱟᱹᱧ ᱦᱟᱛᱟᱣᱟ, ᱪᱮᱫᱟᱜ ᱥᱮ ᱚᱱᱟ ᱫᱚ ᱥᱚᱨᱴ ᱨᱮᱧᱡᱽ ᱨᱮ ᱤᱧ ᱠᱷᱚᱱ ᱫᱚ ᱵᱮᱥ MP5 ᱜᱮ ᱠᱟᱹᱢᱤᱭᱟ᱾ ᱛᱚ ᱚᱠᱚᱭ ᱚᱠᱟ ᱞᱮᱠᱟᱭ ᱴᱩᱴᱤ ᱫᱟᱲᱮᱭᱟᱜᱼᱟ, ᱠᱤᱱᱛᱩ M80B ᱤᱧ ᱪᱟᱹᱞᱩ ᱠᱟᱜᱼᱟ, ᱢᱮᱱᱠᱷᱟᱱ ᱵᱟᱝ, ᱱᱚᱰᱮ ᱫᱚ ᱯᱮᱭᱟ ᱯᱩᱱᱭᱟ ᱥᱠᱚᱣᱟᱰ ᱠᱚ ᱟᱬᱜᱚ ᱟᱠᱟᱱᱟ ᱵᱳᱫᱷᱚᱭ᱾ ᱪᱮᱫ ᱪᱤᱠᱟᱹᱜ ᱠᱟᱱᱟ, ᱱᱚᱜᱼᱚᱭ ᱥᱟᱢᱱᱟ ᱨᱮ ᱧᱟᱢ ᱟᱠᱟᱱᱟ M41, M41 ᱤᱧ ᱥᱟᱵ ᱟᱠᱟᱫᱼᱟ᱾ ᱞᱮᱡᱮᱱᱰᱟᱨᱤ ᱚᱠᱟ ᱦᱮᱱᱟᱜ ᱟᱠᱟᱫ ᱥᱠᱤᱱ ᱦᱟᱸᱜ, MP5 ᱥᱟᱞᱟᱜ ᱛᱮ M41 ᱥᱟᱵ ᱟᱠᱟᱫᱼᱟ᱾ N94 ᱜᱮ ᱥᱟᱢᱱᱟ ᱨᱮ, ᱳ ᱵᱷᱟᱭ, ᱦᱮᱰ, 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 ᱦᱮᱰ ᱵᱟᱡᱟᱜ ᱢᱮ, ᱳ ᱵᱷᱟᱭ, ᱩᱠᱚᱝ ᱮᱱᱟ, ᱩᱠᱚᱝ ᱠᱮᱨᱮᱠᱴᱚᱨ ᱱᱚᱝᱠᱟᱱ ᱠᱮᱨᱮᱠᱴᱚᱨ ᱠᱟᱱᱟ, ᱡᱟᱦᱟᱸᱭ ᱜᱮ ᱜᱷᱟᱥᱚᱜᱼᱟ ᱮᱱᱠᱷᱟᱱ ᱫᱚ ᱧᱮᱞᱟᱢ ᱦᱚᱸ ᱵᱟᱭ ᱧᱮᱞᱟᱢᱚᱜᱼᱟ᱾ ᱫᱮᱠᱷᱟ ᱡᱟᱣ ᱪᱮᱫ ᱪᱤᱠᱟᱹᱜ ᱠᱟᱱᱟ᱾ ᱣᱟᱞ ᱢᱟᱭ ᱜᱤᱰᱤ ᱟᱠᱟᱫᱼᱟ, ᱵᱚᱦᱚᱜ ᱛᱮ ᱩᱰᱩᱠ ᱢᱮ ᱵᱚᱭᱦᱟ, ᱵᱚᱦᱚᱜ ᱛᱮ ᱩᱰᱩᱠ ᱢᱮ, ᱵᱚᱦᱚᱜ ᱫᱚ ᱯᱚᱥᱟᱜ ᱮᱱ ᱛᱟᱢᱟ ᱵᱷᱟᱹᱭ, ᱵᱚᱦᱚᱜ ᱯᱚᱥᱟᱜᱚᱜ ᱛᱟᱢᱟ, ᱞᱩᱴ ᱵᱚᱠᱥ ᱮᱢ ᱧᱟᱢ ᱛᱟᱢᱟ᱾ ᱳ ᱵᱷᱟᱭ, ᱦᱮᱰ, ᱦᱮᱰ, ᱳ ᱵᱷᱟᱭ, ᱵᱚᱰᱤ ᱛᱮ ᱪᱟᱞᱟᱣ ᱮᱱᱟ, ᱪᱮᱫ ᱵᱟᱝ ᱠᱟᱱᱟ, ᱪᱮᱫ ᱦᱚᱸ ᱵᱟᱝ ᱠᱟᱱᱟ, ᱱᱚᱣᱟ ᱫᱚ ᱵᱟᱝ ᱴᱚᱠᱮᱱ ᱠᱷᱩᱞᱟᱹᱣ ᱠᱟᱱᱟ᱾ ᱥᱟᱢᱱᱟ ᱨᱮ ᱜᱨᱳᱡᱟ, ᱳ ᱵᱷᱟᱭ, ᱜᱨᱳᱡᱟ ᱧᱟᱢᱚᱜᱼᱟ ᱢᱟᱱᱮ ᱠᱩᱪ ᱵᱷᱤ ᱦᱳ ᱥᱟᱠᱛᱟ ᱦᱟᱭ ᱤᱫᱷᱟᱨ, ᱵᱟᱲᱟᱭ ᱟᱠᱟᱫ ᱜᱮᱭᱟ ᱯᱮ᱾ ᱨᱳᱢᱤᱭᱳ ᱛᱤ ᱛᱮ ᱜᱨᱳᱡᱟ ᱦᱤᱡᱩᱜᱼᱟ, ᱢᱟᱱᱮ ᱪᱮᱫ ᱦᱚᱸ ᱡᱟᱦᱟᱱᱟᱜ ᱦᱚᱸ ᱦᱩᱭ ᱫᱟᱲᱮᱭᱟᱜᱼᱟ᱾ ᱛᱚ ᱜᱨᱳᱡᱟ ᱤᱧᱟᱹᱜ ᱥᱟᱢᱱᱟ ᱨᱮ, ᱜᱨᱳᱡᱟ ᱟᱨ ᱥᱚᱴᱜᱟᱱ ᱤᱧ ᱥᱟᱵ ᱟᱠᱟᱫ᱾ ᱵᱷᱟᱭ, ᱚᱠᱚᱭ ᱞᱮᱱᱰ ᱢᱟᱭᱤᱱ ᱵᱟᱹᱭᱥᱟᱹᱣ ᱠᱟᱜᱼᱟ ᱵᱷᱟᱭ? ᱞᱮᱱᱰ ᱢᱟᱭᱤᱱ ᱥᱮ ᱵᱟᱧᱪᱟᱣᱮᱱᱟ ᱡᱮ ᱦᱩᱭᱟ, ᱜᱚᱡ ᱜᱚᱡ ᱛᱮᱧ ᱵᱟᱧᱪᱟᱣᱮᱱᱟᱭᱟ᱾ ᱛᱚ ᱥᱟᱢᱱᱟ ᱨᱮ ᱮᱱᱤᱢᱤ ᱞᱳᱠᱮᱥᱚᱱ ᱟᱸᱡᱚᱢᱚᱜ ᱠᱟᱱᱟ᱾ ᱛᱚ ᱡᱮ ᱥᱟᱣᱩᱱᱰ ᱟᱸᱡᱚᱢᱚᱜ ᱠᱟᱱᱟ, ᱡᱟᱭᱦᱳᱠ, ᱱᱤᱛᱚᱜ ᱮᱭᱟᱨ ᱮᱢᱳ ᱠᱚ ᱢᱟ ᱦᱮᱱᱟᱜ ᱜᱮᱭᱟ, ᱧᱮᱞᱮᱫ ᱜᱮᱭᱟ ᱯᱮ, ᱮᱭᱟᱨ ᱮᱢᱳ ᱠᱚ ᱰᱷᱮᱨ ᱜᱮ ᱦᱮᱱᱟᱜ ᱟᱠᱟᱫ᱾ ᱫᱮᱠᱷᱟ ᱡᱟᱠ, ᱥᱟᱢᱱᱟ ᱨᱮ ᱜᱞᱩᱣᱟᱞ ᱜᱤᱰᱤ ᱟᱠᱟᱱᱟ, ᱟᱞᱮ ᱠᱚᱲᱟ ᱜᱮ ᱜᱞᱩᱣᱟᱞ ᱮ ᱜᱤᱰᱤ ᱟᱠᱟᱫᱼᱟ᱾ ᱟᱨᱮ ᱞᱟᱛᱟᱨ ᱨᱮ ᱟᱨᱚ ᱮᱱᱤᱢᱤ ᱢᱮᱱᱟᱜ ᱠᱚᱣᱟ, ᱟᱵᱚ ᱫᱚ ᱚᱠᱚᱭ ᱪᱚᱭ ᱜᱤᱰᱤ ᱟᱠᱟᱫᱼᱟ᱾ ᱱᱚᱰᱮ ᱢᱤᱫᱴᱤᱡ ᱠᱨᱤᱢᱤᱱᱟᱞ ᱮ ᱟᱬᱜᱚ ᱞᱮᱱ ᱞᱮᱠᱟᱱ ᱟᱹᱞᱤᱧ ᱜᱟᱛᱮ ᱠᱚᱲᱟᱭ ᱞᱟᱹᱭᱮᱫ ᱛᱟᱦᱮᱸᱫ, ᱫᱮᱠᱷᱟ ᱡᱟᱠ ᱪᱮᱫ ᱪᱤᱠᱟᱹᱜ ᱠᱟᱱᱟ᱾ ᱞᱟᱛᱟᱨ ᱨᱮ ᱨᱮᱰ ᱰᱚᱴᱚᱜ ᱠᱟᱱᱟ᱾ ᱳ ᱫᱮᱠ, ᱪᱟᱞᱟᱣ ᱦᱩᱭᱩᱜᱼᱟ᱾ ᱨᱮᱰ ᱰᱚᱴ ᱵᱷᱟᱭ, ᱪᱮᱛᱟᱱ ᱨᱮ ᱦᱮᱱᱟᱜ ᱠᱚ, ᱟᱹᱰᱤ ᱜᱟᱱ ᱰᱮᱢᱮᱡᱽ ᱠᱚ ᱯᱟᱲᱟᱣ ᱟᱠᱟᱫᱤᱧᱟ᱾ ᱰᱮᱢᱮᱡᱽ ᱫᱚ ᱚᱠᱟᱨᱮ ᱠᱚᱵᱷᱚᱨ ᱦᱟᱛᱟᱣ ᱠᱟᱛᱮ ᱠᱟᱹᱡ ᱢᱮᱰᱤ ᱢᱟᱨᱟᱣ ᱦᱩᱭᱩᱜᱼᱟ᱾ ᱱᱤᱛᱚᱜ ᱢᱮᱰᱤ ᱠᱟᱹᱡ ᱢᱟᱨᱟᱣ ᱦᱩᱭᱩᱜᱼᱟ᱾ ᱡᱟᱦᱟᱸ ᱢᱮᱰᱤ ᱢᱟᱨᱟᱣ ᱮᱱᱟ, ᱟᱞᱟᱜᱽ ᱡᱩᱞ ᱟᱛᱮ ᱞᱟᱛᱟᱨ ᱨᱮ ᱮᱱᱤᱢᱤ ᱦᱮᱱᱟᱜ ᱠᱚᱣᱟ ᱢᱮᱱᱛᱮ ᱤᱧᱤᱡ ᱜᱟᱛᱮ ᱠᱚᱲᱟᱭ ᱞᱟᱹᱭᱮᱫᱼᱟ, ᱡᱟᱦᱟᱸᱭ ᱜᱮ ᱞᱚ ᱵᱩᱨᱩ᱾ ᱟᱨᱮ ᱵᱷᱟᱭ, ᱠᱨᱤᱢᱤᱱᱟᱞ, ᱠᱨᱤᱢᱤᱱᱟᱞ, ᱳ ᱵᱷᱟᱭ, ᱳ ᱵᱷᱟᱭ, ᱦᱮᱰ ᱤᱧ ᱴᱩᱴᱤ ᱞᱮᱫᱮᱭᱟ, ᱠᱤᱱᱛᱩ ᱵᱟᱭ ᱵᱟᱡᱟᱣ ᱞᱮᱱᱟ᱾ ᱪᱮᱫ ᱮᱢ ᱪᱤᱠᱟᱹᱭᱟ, ᱵᱷᱟᱜᱽᱭᱚ ᱵᱚᱥᱚᱛᱚ ᱤᱧᱟᱹᱜ ᱛᱤ ᱛᱮᱜᱮ ᱜᱚᱡ ᱥᱟᱱᱟ ᱞᱮᱫᱮᱭᱟ ᱵᱚᱫᱮ, ᱠᱤᱱᱛᱩ ᱵᱟᱭ ᱜᱚᱡ ᱞᱮᱱᱟ᱾ ᱤᱧᱤᱡ ᱜᱟᱛᱮ ᱠᱚᱲᱟᱭ ᱜᱚᱡ ᱠᱮᱫᱟ᱾ ᱤᱢᱳᱴ ᱮ ᱫᱮᱠᱷᱟᱭᱮᱫᱼᱟ, ᱞᱚᱵ ᱜᱩᱨᱩ᱾ ᱦᱳᱭ, ᱫᱮᱠᱷᱟ ᱡᱟᱠ ᱪᱮᱫ ᱪᱤᱠᱟᱹᱜ ᱠᱟᱱᱟ᱾ ᱱᱤᱛ ᱥᱩᱫᱷᱟᱹ ᱛᱮ ᱢᱤᱫᱴᱤᱡ ᱜᱮ ᱠᱤᱞ ᱦᱩᱭ ᱟᱠᱟᱱᱟ, ᱡᱟᱠᱮᱴ ᱠᱟᱹᱡ ᱨᱤᱯᱮᱭᱟᱨ ᱦᱩᱭᱱᱟ᱾ ᱛᱚ ᱥᱟᱢᱱᱟ ᱛᱮᱵᱚᱱ ᱪᱟᱞᱟᱜᱼᱟ, ᱪᱮᱫ ᱪᱤᱠᱟᱹᱜ ᱠᱟᱱᱟ᱾ ᱮᱱᱤᱢᱤ ᱪᱮᱛᱟᱱ ᱨᱮᱠᱤᱱ ᱛᱟᱦᱮᱸ ᱞᱮᱱᱟ, ᱡᱟᱦᱟᱸᱭ ᱠᱤᱱ ᱵᱟᱨᱭᱟ ᱰᱮᱢᱮᱡᱽ ᱠᱤᱱ ᱮᱢᱟᱫᱮᱭᱟ᱾ ᱦᱟᱹᱱᱠᱤᱱ ᱵᱚᱭᱦᱟ ᱯᱮ ᱧᱮᱞᱮᱫ ᱠᱤᱱ ᱜᱮᱭᱟ, ᱦᱟᱹᱱᱠᱤᱱ ᱪᱮᱛᱟᱱ ᱨᱮᱠᱤᱱ ᱟᱬᱜᱚ ᱠᱟᱱᱟ᱾ ᱰᱮᱢᱮᱡᱽ ᱠᱟᱱᱟ, ᱢᱤᱫᱴᱤᱡ ᱱᱚᱠ ᱱᱚᱠ, ᱳ ᱵᱷᱟᱭ, ᱢᱤᱫᱴᱤᱡ ᱱᱚᱠ ᱮᱱᱟ᱾ ᱟᱨ ᱢᱤᱫᱴᱤᱡ ᱴᱩᱴᱤ ᱵᱟᱠᱷᱨᱟᱭ ᱪᱮᱥᱴᱟᱭᱟ, ᱱᱚᱠ ᱠᱟᱱᱟ, ᱳ ᱵᱷᱟᱭ, ᱜᱞᱩᱣᱟᱞ ᱮ ᱜᱤᱰᱤ ᱠᱮᱫᱟ, ᱜᱞᱩᱣᱟᱞ ᱯᱚᱥᱟᱜ ᱦᱩᱭᱩᱜᱼᱟ, ᱱᱤᱛᱚᱜ ᱜᱞᱩᱣᱟᱞ ᱯᱚᱥᱟᱜ ᱦᱩᱭᱩᱜᱼᱟ, ᱟᱨ ᱮᱴᱟᱜ ᱜᱞᱩᱣᱟᱞ ᱯᱚᱥᱟᱜ ᱦᱩᱭᱩᱜᱼᱟ᱾ ᱜᱞᱩᱣᱟᱞ ᱪᱟᱵᱟ ᱟᱠᱟᱱ ᱛᱟᱹᱠᱤᱱᱟ ᱵᱚᱫᱮ, ᱟᱨ ᱢᱤᱫ ᱦᱚᱲ ᱱᱚᱠ, ᱟᱨ ᱢᱤᱫ ᱦᱚᱲ ᱴᱩᱴᱤ ᱵᱟᱠᱷᱨᱟ ᱪᱮᱥᱴᱟ, ᱱᱚᱠᱟ ᱨᱤᱵᱷᱟᱭᱤᱵᱷ ᱮᱜᱼᱟ, ᱨᱤᱵᱷᱟᱭᱤᱵᱷ ᱜᱚᱫ ᱠᱮᱜᱼᱟᱭ ᱵᱚᱫᱮ, ᱵᱟᱝᱟ, ᱵᱟᱝᱟ, ᱠᱞᱤᱭᱟᱨ ᱮᱱᱟ, ᱳᱣᱟᱱ ᱠᱞᱤᱭᱟᱨ ᱮᱱᱟ᱾ ᱫᱮᱠᱷᱟ ᱡᱟᱠ, ᱟᱨ ᱢᱤᱫᱴᱤᱡ ᱫᱚ ᱤᱧᱤᱡ ᱜᱟᱛᱮ ᱠᱚᱲᱟᱭ ᱜᱚᱡ ᱟᱠᱟᱫᱮᱭᱟ ᱵᱚᱫᱮ, ᱵᱟᱲᱟᱭ ᱟᱠᱟᱫ ᱜᱮᱭᱟ ᱯᱮ᱾ ᱦᱚ, ᱛᱚᱵᱮ ᱵᱚᱱ ᱪᱟᱞᱟᱜᱼᱟ ᱱᱚᱰᱮ ᱟᱨ ᱠᱟᱹᱡ ᱵᱚᱱ ᱞᱩᱴ ᱡᱚᱝᱟ᱾ ᱱᱤᱛᱚᱜ ᱢᱟ ᱱᱚᱰᱮ ᱠᱚ ᱪᱟᱵᱟ ᱟᱠᱟᱱᱟ, ᱢᱮᱱᱛᱮ ᱤᱧᱤᱧ ᱜᱚᱡ ᱟᱠᱟᱫ ᱠᱚᱣᱟ ᱛᱤᱱ, ᱟᱡ ᱛᱤᱱᱟᱹᱜ ᱜᱚᱡ ᱟᱠᱟᱫ ᱠᱚᱣᱟ ᱚᱱᱟ ᱢᱟ ᱵᱟᱹᱧ ᱞᱟᱹᱭ ᱫᱟᱲᱮᱭᱟᱜᱼᱟ᱾ ᱛᱚ ᱞᱩᱴ ᱵᱟᱲᱟ ᱠᱟᱛᱮᱫ ᱵᱚᱱ ᱪᱟᱞᱟᱜᱼᱟ, ᱪᱮᱫᱟᱜ ᱥᱮ ᱟᱵᱚ ᱱᱚᱰᱮ ᱡᱟᱹᱥᱛᱤ ᱜᱷᱟᱹᱲᱤᱡ ᱛᱟᱦᱮᱸ ᱠᱟᱛᱮᱫ ᱪᱮᱫ ᱞᱟᱵᱷ ᱦᱚᱸ ᱵᱟᱹᱪᱩᱜ, ᱮᱱᱤᱢᱤ ᱟᱵᱚ ᱫᱚᱨᱠᱟᱨ ᱛᱟᱵᱚᱱ᱾ ᱚ, ᱪᱚ ᱞᱟᱛᱟᱨ ᱥᱮᱱ ᱵᱚᱱ ᱪᱟᱞᱟᱜᱼᱟ᱾ ᱞᱟᱛᱟᱨ ᱥᱮᱱ ᱫᱮᱠᱷᱟ ᱡᱟᱠ ᱪᱮᱫ ᱪᱤᱠᱟᱹᱱᱟ᱾ ᱱᱚᱰᱮ ᱠᱷᱚᱱ ᱠᱟᱹᱡ ᱢᱮᱰᱤ ᱯᱷᱮᱰᱤ ᱠᱚ ᱤᱫᱤ ᱦᱩᱭᱩᱜᱼᱟ᱾ ᱟᱨ ᱜᱚᱡᱟ ᱦᱮᱱᱟᱜᱼᱟ, ᱛᱚ ᱥᱟᱭᱞᱮᱱᱥᱚᱨ ᱵᱚᱱ ᱞᱟᱜᱟᱣᱟ᱾ ᱥᱟᱭᱞᱮᱱᱥᱚᱨ ᱞᱟᱜᱟᱣ ᱦᱩᱭᱱᱟ᱾ ᱥᱚᱴᱜᱚᱱ ᱨᱮᱱᱟᱜ ᱮᱢᱳ ᱦᱟᱛᱟᱣᱮᱱᱟ᱾ ᱟᱨ ᱴᱳᱠᱮᱱ, FF token ᱠᱚᱵᱚᱱ ᱦᱟᱛᱟᱣᱟ᱾ ᱥᱟᱭᱞᱮᱱᱥᱚᱨ ᱢᱟ ᱵᱟᱹᱞᱤᱧ ᱞᱟᱜᱟᱣ ᱞᱮᱫᱼᱟ᱾ ᱥᱟᱭᱞᱮᱱᱥᱚᱨ ᱤᱫᱤ ᱠᱟᱛᱮᱫ ᱫᱚ ᱞᱮᱵᱮᱞ 3 ᱢᱚᱡᱮᱞ ᱦᱮᱱᱟᱜᱼᱟ, ᱥᱟᱭᱞᱮᱱᱥᱚᱨ ᱥᱟᱞᱟᱜ ᱪᱮᱫ ᱠᱟᱹᱢᱤ ᱨᱮᱦᱚᱸ ᱵᱟᱭ ᱫᱚᱨᱠᱟᱨᱚᱜᱼᱟ᱾ ᱛᱚ ᱞᱮᱵᱮᱞ 3 ᱢᱚᱡᱮᱞ ᱤᱫᱤ ᱠᱟᱛᱮᱫ ᱪᱚ ᱢᱟᱲᱟᱝ ᱥᱮᱱ ᱵᱚᱱ ᱪᱟᱞᱟᱣ ᱞᱮᱱ ᱜᱮ᱾ A few moments later. ᱪᱮᱫᱟᱜ ᱥᱮ ᱚᱸᱰᱮ ᱮᱱᱤᱢᱤ ᱵᱟᱠᱚ ᱛᱟᱦᱮᱸ, ᱱᱚᱰᱮ ᱰᱟᱭᱨᱮᱠᱴ ᱵᱷᱤᱰᱤᱭᱳ ᱠᱟᱴᱤᱝ ᱚᱜ ᱛᱮᱞᱤᱧ ᱦᱮᱡ ᱟᱠᱟᱱᱟ᱾ ᱥᱟᱢᱱᱟ ᱨᱮ ᱮᱱᱤᱢᱤ ᱦᱮᱱᱟᱜ ᱠᱚᱣᱟ, ᱮᱱᱤᱢᱤ ᱪᱮᱫᱟᱜ ᱵᱚᱭᱦᱟ ᱠᱷᱟᱹᱞᱤ ᱵᱮᱠᱟᱨ ᱤᱱᱟᱹᱝ ᱜᱷᱟᱹᱲᱤᱡ MB ᱠᱷᱚᱨᱪᱚ ᱠᱟᱛᱮ ᱵᱚᱱ ᱧᱮᱞᱟ, ᱠᱚᱭᱚᱜ ᱠᱟᱜᱼᱟ ᱵᱚᱱ ᱮᱱᱤᱢᱤ ᱦᱚᱸ ᱵᱟᱠᱚ ᱫᱟᱹᱲ ᱵᱟᱲᱟ ᱢᱟ, ᱡᱚᱛᱚ ᱦᱚᱲ ᱠᱚ ᱫᱟᱹᱲ ᱵᱟᱲᱟᱭᱟ᱾ ᱥᱟᱢᱱᱟ ᱨᱮ ᱮᱱᱤᱢᱤ ᱵᱷᱟᱭ ᱦᱮᱰᱤᱧ ᱴᱩᱴᱤ ᱞᱮᱫᱮᱭᱟ, ᱵᱟᱭ ᱵᱟᱡᱟᱣ ᱞᱮᱱᱟ, ᱣᱟᱞᱮ ᱜᱤᱰᱤ ᱠᱮᱜᱼᱟ᱾ ᱟᱹᱰᱤ ᱵᱮᱥ ᱵᱟᱱᱫᱟ ᱠᱟᱱᱟ ᱵᱚᱫᱷᱚᱭ, ᱣᱟᱞᱮ ᱜᱤᱰᱤ ᱠᱟᱜᱼᱟ᱾ ᱩᱱᱤ ᱵᱟᱱᱟ ᱦᱚᱲᱟᱜ ᱠᱤᱱ ᱥᱟᱢᱱᱟ ᱨᱮ ᱦᱮᱱᱟᱜ ᱟᱠᱟᱫᱮᱭᱟ, ᱱᱚᱛᱮ ᱠᱟᱛᱮ ᱟᱹᱪᱩᱨ ᱦᱮᱡ ᱟᱠᱟᱱᱟ ᱵᱚᱫᱷᱚᱭ᱾ ᱳ ᱵᱷᱟᱭ, ᱩᱰᱩᱠᱚᱜ ᱢᱮ, ᱩᱰᱩᱠᱚᱜ ᱢᱮ, ᱩᱰᱩᱠᱚᱜ ᱢᱮ, ᱩᱰᱩᱠᱚᱜ ᱢᱮ᱾ ᱠᱟᱹᱡ ᱪᱩᱞᱩᱝ ᱰᱮᱢᱮᱡᱽ ᱣᱟᱞ ᱵᱟᱝ ᱜᱤᱰᱤ ᱞᱮᱱ ᱛᱤᱧᱟᱹ, ᱯᱤᱝ ᱵᱚᱫᱷᱚᱭ ᱦᱟᱭ ᱞᱮᱱᱟ, ᱵᱟᱝ, ᱯᱤᱝ ᱢᱟ ᱵᱟᱝ ᱦᱟᱭ ᱞᱮᱱᱟ᱾ ᱳ ᱵᱷᱟᱭ, ᱟᱹᱰᱤ ᱪᱚᱨᱚᱠ ᱦᱮᱰ ᱵᱟᱡᱟᱣ ᱠᱟᱱᱟ᱾ ᱟᱡ ᱴᱤᱢ ᱢᱮᱴ ᱦᱮᱡ ᱟᱠᱟᱱᱟ, ᱤᱧ ᱠᱚᱵᱷᱟᱨ ᱦᱟᱛᱟᱣ ᱛᱮ ᱢᱮᱰᱤᱠ ᱢᱟᱨᱟᱭᱟ ᱢᱮᱱᱛᱮ᱾ ᱳ ᱵᱷᱟᱭ, ᱩᱱ ᱦᱤᱞᱳᱜ ᱤᱧ ᱢᱟᱨᱟ ᱟᱠᱟᱫᱼᱟ, ᱢᱮᱰᱤᱠᱮᱴ ᱢᱮᱰᱤᱠ ᱢᱟᱨᱟ᱾ ᱟᱨᱮ ᱵᱚᱭᱦᱟ, ᱦᱤᱡᱩᱜ ᱢᱮᱥᱮ ᱦᱟᱱᱛᱮ ᱠᱷᱚᱱ᱾ ᱟᱨᱮ ᱞᱚᱵ ᱜᱩᱨᱩ, ᱦᱤᱡᱩᱜ ᱢᱮᱭᱟ, ᱮᱠᱞᱟ ᱠᱤᱫᱤᱧ ᱫᱚᱭᱟ ᱠᱚ, ᱜᱚᱡ ᱤᱧᱟ ᱠᱚ ᱭᱟ᱾ ᱦᱤᱡᱩᱜ ᱢᱮ, ᱥᱟᱢᱱᱟ ᱨᱮ ᱦᱮᱱᱟᱜ ᱠᱟᱫᱟ᱾ ᱳ ᱵᱷᱟᱭ, ᱵᱟᱭ ᱵᱟᱡᱟᱣ ᱞᱮᱱᱟ, ᱱᱚᱠ ᱠᱤᱫᱤᱧᱟ᱾ ᱳ ᱵᱷᱟᱭ, ᱟᱞᱮ ᱞᱚᱵ ᱜᱩᱨᱩ, ᱟᱞᱮ ᱞᱚᱜᱚᱱ ᱭᱟ ᱦᱤᱡᱩᱜ ᱢᱮᱭᱟ, ᱞᱚᱜᱚᱱ ᱭᱟ ᱦᱤᱡᱩᱜ ᱢᱮᱭᱟ᱾ ᱪᱮᱫ ᱠᱚ ᱪᱤᱠᱟᱹ ᱠᱤᱫᱤᱧᱟ, ᱜᱚᱡ ᱠᱤᱫᱤᱧᱟ ᱭᱟ᱾ ᱟᱢᱮᱢ ᱜᱚᱡ ᱠᱮᱫᱟ, ᱳ ᱵᱷᱟᱭ, ᱵᱮᱥ ᱠᱟᱛᱷᱟ, ᱟᱹᱰᱤ ᱱᱟᱯᱟᱭ ᱜᱚᱡ ᱟᱠᱟᱫᱮᱭᱟᱢ ᱛᱚᱵᱮ ᱠᱷᱟᱱ ᱫᱚ᱾ ᱜᱚᱡ ᱟᱛᱮ ᱚᱸᱰᱮ ᱞᱮᱱᱰᱢᱟᱭᱤᱱ ᱚᱠᱚᱭᱟᱜ ᱠᱟᱱᱟ, ᱚᱱᱟ ᱯᱚᱥᱟᱜ ᱢᱮ᱾ ᱯᱚᱥᱟᱜ ᱯᱚᱨᱮ ᱫᱚ ᱨᱤᱵᱷᱟᱭᱤᱵᱷ ᱤᱧ ᱠᱟᱱᱟ, ᱱᱚᱜᱼᱚᱭ ᱧᱮᱞᱮᱫ ᱜᱮᱭᱟ ᱯᱮ, ᱤᱧ ᱜᱚᱡ ᱟᱠᱟᱱᱟ, ᱛᱚᱵᱮ ᱨᱤᱵᱷᱟᱭᱤᱵᱷ ᱤᱧ ᱠᱟᱱᱟ᱾ ᱨᱤᱵᱷᱟᱭᱤᱵᱷ ᱯᱚᱨᱮ ᱫᱚ A few moments later. ᱟᱨ ᱫᱩᱲᱟᱹ ᱟᱬᱜᱚᱭᱮᱱᱟᱹᱧ, ᱟᱨᱦᱚᱸ ᱚᱸᱰᱮ ᱜᱤᱧ ᱪᱟᱞᱟᱜᱼᱟ, ᱪᱮᱫᱟᱜ ᱥᱮ ᱚᱸᱰᱮ ᱜᱮ ᱵᱮᱥ ᱞᱩᱴ ᱛᱟᱦᱮᱸ, ᱤᱧ ᱠᱚ ᱜᱚᱡ ᱟᱠᱟᱫᱤᱧᱟ, ᱚᱱᱟ ᱥᱟᱭᱤᱰ ᱵᱚᱱ ᱛᱟᱦᱮᱸ ᱞᱮᱱᱟ ᱟᱨ ᱜᱨᱳᱡᱟ ᱦᱚᱸ ᱦᱮᱱᱟᱜ ᱜᱮᱭᱟ᱾ ᱚᱱᱟ ᱠᱚ ᱧᱟᱢ ᱠᱟᱛᱮ ᱟᱵᱚ ᱯᱷᱟᱭᱤᱴ ᱟᱨ ᱫᱩᱲᱟᱹ ᱵᱚᱱ ᱟᱬᱜᱚᱱᱟ, ᱫᱮᱠᱷᱟ ᱡᱟᱠ ᱠᱟᱱᱟ ᱵᱚᱱ ᱪᱮᱫ ᱪᱤᱠᱟᱹᱜ ᱠᱟᱱᱟ᱾ ᱛᱚᱵᱮ ᱚᱱᱟ ᱢᱟᱲᱟᱝ ᱨᱮ ᱡᱩᱫᱤᱧ ᱞᱟᱹᱭ ᱟᱯᱮ ᱠᱟᱱᱟ, ᱚᱠᱚᱭ ᱠᱚ ᱱᱚᱣᱟ ᱵᱷᱤᱰᱤᱭᱳ ᱠᱚᱯᱮ ᱠᱩᱥᱤᱭᱟᱜ ᱠᱟᱱᱟ, ᱞᱟᱭᱤᱠ ᱟᱨ ᱥᱟᱵᱥᱠᱨᱟᱭᱤᱵ ᱟᱨ ᱠᱚᱢᱮᱱᱴ ᱫᱚ ᱟᱞᱚᱯᱮ ᱦᱤᱲᱤᱧ ᱛᱟᱵᱚᱱᱟ, ᱪᱮᱫᱟᱜ ᱥᱮ ᱤᱧ ᱱᱚᱣᱟ ᱜᱮ ᱯᱩᱭᱞᱩ ᱵᱷᱤᱰᱤᱭᱳᱧ ᱟᱲᱟᱜᱮᱜᱼᱟ᱾ ᱟᱯᱮ ᱠᱚᱯᱮ ᱞᱟᱭᱤᱠ ᱥᱟᱵᱥᱠᱨᱟᱭᱤᱵᱟ, ᱛᱚᱵᱮ ᱤᱧ ᱫᱚ ᱱᱚᱝᱠᱟᱱ ᱵᱷᱤᱰᱤᱭᱳ ᱟᱨᱦᱚᱸ ᱟᱹᱰᱤ ᱰᱷᱮᱨ ᱟᱹᱜᱩ ᱟᱛᱮᱧ ᱦᱤᱡᱩᱜᱼᱟ᱾ ᱛᱚ ᱱᱚᱰᱮ ᱞᱩᱴ ᱤᱧ ᱧᱟᱢ ᱟᱠᱟᱫᱟ, SKS ᱟᱨ MP40 ᱧᱟᱢ ᱟᱠᱟᱱᱟ᱾ ᱫᱮᱠᱷᱟ ᱡᱟᱠ ᱪᱮᱫ ᱪᱤᱠᱟᱹᱜ ᱠᱟᱱᱟ᱾ ᱞᱮᱵᱮᱞ 3 ᱵᱮᱠ ᱥᱟᱭᱤᱰ ᱛᱚ, ᱳ ᱵᱷᱟᱭ, ᱢᱮᱰᱤᱠᱮᱴ ᱠᱚ ᱟᱨ ᱜᱨᱳᱡᱟ ᱦᱚᱸ ᱧᱟᱢ ᱟᱠᱟᱱᱟ᱾ ᱤᱧᱟᱹᱜ ᱡᱮᱦᱮᱛᱩ ᱜᱨᱳᱡᱟ ᱛᱮ ᱦᱮᱰ ᱠᱚ ᱵᱟᱡᱟᱜ ᱠᱟᱱᱟ, ᱛᱚ ᱜᱨᱳᱡᱟ ᱜᱮᱵᱚᱱ ᱤᱭᱩᱡᱟ ᱟᱨ ᱥᱚᱴᱜᱟᱱ ᱵᱚᱱ ᱤᱭᱩᱡᱟ ᱵᱷᱟᱭ᱾ ᱛᱚ ᱱᱟᱣᱟ ᱜᱟᱱ ᱢᱤᱫᱴᱤᱡ ᱦᱮᱡ ᱟᱠᱟᱱᱟ, ᱵᱟᱝᱟ, ᱚᱱᱟ ᱫᱚ ᱵᱟᱵᱚᱱ ᱪᱟᱹᱞᱩᱭᱟ᱾ ᱛᱚᱵᱮ ᱢᱮᱰᱤᱠᱮᱴ ᱠᱚ ᱧᱮᱞ ᱟᱛᱮ ᱜᱨᱳᱡᱟ ᱟᱨ ᱥᱚᱴᱜᱟᱱ ᱤᱫᱤ ᱟᱛᱮ ᱵᱚᱱ ᱪᱟᱞᱟᱜᱼᱟ᱾ ᱫᱮᱠᱷᱟ ᱡᱟᱠ ᱢᱟᱲᱟᱝ ᱥᱮᱱ ᱵᱚᱱ ᱪᱟᱞᱟᱜᱼᱟ, ᱪᱮᱫ ᱪᱤᱠᱟᱹᱜ ᱠᱟᱱᱟ᱾ ᱱᱚᱰᱮ ᱢᱟ ᱞᱩᱴ ᱦᱚᱸ ᱦᱩᱭ ᱟᱠᱟᱱᱟ, ᱨᱤᱵᱷᱟᱭᱤᱵᱷ ᱢᱟ ᱱᱤᱛᱚᱜ ᱜᱮ ᱦᱩᱭᱱᱟ᱾ ᱛᱚ ᱱᱩᱭ ᱜᱞᱳᱣᱟᱞ ᱮ ᱮᱢᱟᱹᱧ ᱠᱟᱱᱟ ᱤᱧᱤᱡ ᱞᱚᱵ ᱜᱩᱨᱩ, ᱳ ᱵᱷᱟᱭ, ᱟᱹᱰᱤ ᱱᱟᱯᱟᱭ, ᱟᱹᱰᱤ ᱟᱹᱰᱤ ᱥᱟᱨᱦᱟᱣ ᱡᱟᱦᱟᱸ ᱜᱞᱳᱣᱟᱞ ᱵᱤᱱ ᱮᱢᱟᱫᱤᱧᱟ᱾ ᱢᱩᱥᱟᱹᱨ ᱩᱠᱩ ᱵᱟᱠᱷᱨᱟ ᱛᱮ ᱵᱚᱦᱚᱜ ᱜᱞᱳᱣᱟᱞ ᱵᱤᱱ ᱮᱢᱟᱫᱤᱧᱟ, ᱡᱮᱦᱳᱠ ᱵᱟᱨᱭᱟ ᱨᱮᱦᱚᱸ ᱟᱹᱰᱤ ᱢᱟᱨᱟᱝ ᱠᱟᱛᱷᱟ᱾ ᱢᱤᱫ ᱮᱢᱟᱨᱡᱮᱱᱥᱤ ᱨᱮᱫᱚ ᱢᱤᱫᱴᱤᱡ ᱦᱚᱸ ᱫᱚᱦᱚ ᱞᱮᱠᱷᱟᱱ ᱫᱚ ᱟᱹᱰᱤ ᱢᱟᱨᱟᱝ ᱠᱟᱛᱷᱟ ᱦᱩᱭᱩᱜᱼᱟ, ᱪᱮᱫᱟᱜ ᱥᱮ ᱢᱤᱫᱴᱤᱡ ᱜᱞᱳᱣᱟᱞ ᱠᱷᱟᱱ ᱜᱮ ᱢᱤᱫᱴᱤᱡ ᱦᱚᱲᱟᱜ ᱡᱤᱵᱚᱱ ᱦᱚᱸᱢ ᱵᱟᱧᱪᱟᱣ ᱫᱟᱲᱮᱭᱟᱜᱼᱟ ᱟᱨ ᱡᱤᱵᱚᱱ ᱦᱚᱸᱢ ᱤᱫᱤ ᱫᱟᱲᱮᱭᱟᱜᱼᱟ, ᱚᱱᱠᱟᱱ ᱠᱟᱛᱷᱟ ᱜᱮ᱾ ᱛᱚᱵᱮ ᱫᱮᱞᱟ ᱪᱟᱴᱟᱣᱟᱜ ᱛᱮᱵᱚᱱ ᱪᱟᱞᱟᱜᱼᱟ᱾ ᱚᱠᱟ ᱡᱚᱠᱷᱚᱱ ᱞᱮ ᱚᱠᱟᱨᱮᱵᱚᱱ ᱪᱟᱞᱟᱜᱼᱟ, ᱮᱱᱤᱢᱤ ᱚᱠᱟ ᱥᱮᱫ ᱨᱮ, ᱟᱵᱚ ᱚᱱᱛᱮ ᱨᱮ᱾ ᱢᱟᱲᱟᱝ ᱠᱷᱚᱱ ᱜᱤᱧ ᱞᱟᱹᱭ ᱟᱠᱟᱫ ᱵᱚᱱᱟ, ᱟᱵᱚ ᱫᱚ ᱟᱹᱰᱤ ᱯᱨᱳ ᱜᱤᱫᱽᱨᱟᱹ ᱠᱟᱱᱟ ᱵᱚᱱ᱾ ᱜᱤᱫᱽᱨᱟᱹ ᱛᱮ ᱞᱟᱢᱴᱟ ᱛᱮᱵᱚᱱ ᱫᱟᱬᱟᱱ ᱠᱟᱱ ᱛᱟᱦᱮᱸᱫ ᱥᱚᱛᱚ, ᱠᱤᱱᱛᱩ ᱟᱵᱚ ᱫᱚ ᱱᱤᱛᱚᱜ ᱫᱚ ᱯᱨᱳ ᱟᱛᱮ ᱜᱮᱵᱚᱱ ᱫᱟᱬᱟᱱ ᱠᱟᱱᱟ᱾ ᱟᱫᱚ ᱤᱧᱟᱹᱜ ᱧᱩᱛᱩᱢ ᱛᱤᱧ ᱛᱚ ᱦᱮᱡ ᱟᱠᱟᱱᱟ ᱵᱚᱱ ᱱᱤᱛᱚᱜ ᱚᱱᱟ ᱫᱚ ᱵᱟᱵᱟ ᱧᱩᱛᱩᱢ ᱛᱮ ᱵᱷᱤᱢᱟ ᱥᱚᱠᱛᱤ᱾ ᱫᱮᱠᱷᱟ ᱡᱟᱠ ᱵᱷᱤᱢᱟ ᱥᱚᱠᱛᱤ ᱨᱮ ᱮᱱᱤᱢᱤ ᱦᱮᱱᱟᱜ ᱠᱚᱣᱟ ᱥᱮ ᱵᱟᱝ᱾ ᱥᱟᱢᱱᱟ ᱥᱮᱱ ᱵᱚᱱ ᱪᱟᱞᱟᱜᱼᱟ᱾ A few moments later. Video ᱠᱟᱹᱡ ᱞᱤᱧ ᱠᱟᱹᱴᱤ ᱟᱠᱟᱫᱼᱟ᱾ ᱛᱟᱨᱯᱚᱨᱮ ᱵᱷᱤᱢᱟ ᱥᱚᱠᱛᱤ ᱠᱷᱚᱱ ᱪᱮᱛᱟᱱ ᱚᱲᱟᱜ, ᱮᱞ ᱥᱮᱯ ᱚᱲᱟᱜ ᱨᱮ ᱮᱱᱤᱢᱤ ᱦᱮᱱᱟᱜ ᱠᱚᱣᱟ, ᱧᱮᱞ ᱵᱤᱱ ᱧᱮᱞ ᱫᱟᱲᱮᱭᱟᱠᱚ ᱠᱟᱱᱟ, ᱰᱮᱢᱮᱡᱽ, ᱠᱟᱯᱷᱤ ᱰᱮᱢᱮᱡᱽ᱾ ᱳ ᱵᱷᱟᱭ, ᱱᱚᱠ ᱮᱱᱟᱭ, ᱥᱟᱢᱱᱟ ᱨᱚᱥᱟᱭᱟᱵᱚᱱ᱾ ᱥᱟᱢᱱᱟ ᱨᱮ ᱟᱡᱤᱡ ᱴᱤᱢᱢᱮᱴ ᱦᱩᱭ ᱦᱚᱸ ᱫᱟᱲᱮᱭᱟᱠᱚᱣᱟ, ᱵᱚᱦᱚᱜ ᱵᱟᱝᱠᱷᱟᱱᱮ ᱴᱩᱴᱤ ᱜᱮᱡᱮᱨᱟ᱾ ᱳ ᱵᱷᱟᱭ, ᱥᱟᱢᱱᱟ ᱨᱮ ᱴᱤᱢᱢᱮᱴ ᱦᱮᱱᱟᱜ ᱠᱟᱫᱮ ᱛᱮ, ᱳ ᱵᱷᱟᱭ, ᱩᱴᱩᱣᱟᱜ ᱞᱮ ᱜᱤᱰᱤ ᱠᱮᱫ᱾ ᱪᱟᱞᱟᱠ ᱧᱚᱜ ᱜᱮᱭᱟ ᱡᱮᱦᱩ, ᱡᱮᱦᱩ ᱵᱮᱴᱟ ᱟᱢᱤᱡ ᱴᱤᱢᱢᱮᱴ ᱵᱟᱧᱪᱟᱣ ᱵᱟᱠᱷᱨᱟ ᱪᱮᱥᱴᱟ, ᱠᱤᱱᱛᱩ ᱪᱮᱫ ᱦᱚᱸ ᱵᱟᱝ ᱠᱟᱱᱟ᱾ ᱟᱵᱚ ᱴᱷᱮᱱ ᱟᱹᱰᱤ ᱠᱷᱟᱛᱟᱨᱱᱟᱠ ᱟᱭᱰᱤᱭᱟ ᱦᱮᱱᱟᱜᱼᱟ᱾ ᱟᱵᱚ ᱥᱮᱫᱟᱭ ᱠᱷᱚᱱ ᱜᱮ, ᱜᱤᱫᱽᱨᱟᱹ ᱠᱷᱚᱱ ᱜᱮᱵᱚᱱ ᱠᱚᱣᱟ, ᱱᱮᱰ ᱠᱩ ᱠᱟᱛᱮ ᱵᱚᱱ ᱱᱮᱰᱟ᱾ ᱳ ᱵᱷᱟᱭ, ᱱᱮᱰ ᱟᱠᱟᱫ, ᱫᱮᱠᱷᱟ ᱡᱟᱠ ᱪᱮᱫ ᱪᱤᱠᱟᱹᱜ ᱠᱟᱱᱟ ᱨᱮᱡᱟᱞᱴ ᱨᱮ᱾ ᱳ ᱵᱷᱟᱭ, ᱵᱟᱱᱟ ᱦᱚᱲ ᱠᱤᱱ ᱜᱚᱡ ᱮᱱᱟ, ᱳᱯᱤ ᱵᱚᱞᱛᱮ ᱳᱯᱤ᱾ ᱱᱚᱣᱟ ᱠᱷᱟᱹᱛᱤᱨ ᱛᱮ ᱵᱟᱨᱭᱟ ᱞᱟᱭᱤᱠ ᱟᱨ ᱥᱟᱵᱥᱠᱨᱟᱭᱤᱵ ᱛᱟᱵᱚᱱ ᱯᱮ, ᱟᱞᱚᱯᱮ ᱪᱤᱱᱛᱟᱹᱜᱼᱟ᱾ ᱵᱟᱨᱭᱟ ᱢᱤᱫ ᱫᱷᱟᱣ ᱨᱮᱠᱤᱱ ᱜᱚᱡ ᱟᱠᱟᱱᱟ᱾ ᱳ ᱵᱷᱟᱭ, ᱞᱟᱛᱟᱨ ᱨᱮ ᱜᱞᱳᱣᱟᱞ ᱵᱟᱝ ᱜᱤᱰᱤ ᱞᱮᱱᱟ᱾ ᱳ ᱵᱷᱟᱭ, ᱛᱤᱱᱟᱹᱜ ᱚᱠᱟ ᱞᱟᱛᱟᱨ ᱨᱮ ᱜᱤᱰᱤᱭᱮᱱᱟ ᱜᱞᱳᱣᱟᱞ, ᱰᱮᱢᱮᱡᱽ᱾ ᱳ ᱵᱷᱟᱭ, ᱠᱟᱹᱡ ᱪᱩᱞᱩᱝ ᱮᱭᱤᱪᱯᱤ, 76 ᱮᱭᱤᱪᱯᱤ ᱛᱤᱧ ᱵᱟᱧᱪᱟᱣ ᱟᱠᱟᱱᱟ᱾ ᱡᱮᱢᱚᱱ ᱱᱚᱰᱮ ᱢᱮᱰᱤᱠᱮᱴ ᱢᱟᱨᱟᱣ ᱦᱩᱭᱩᱜᱼᱟ, ᱞᱚᱵ ᱜᱩᱨᱩ ᱯᱷᱟᱭᱤᱴ ᱮ ᱦᱟᱛᱟᱣᱮᱜᱼᱟ᱾ ᱞᱮᱱᱰᱢᱟᱭᱤᱱ ᱢᱟ ᱪᱮᱫ ᱠᱟᱹᱢᱤ ᱨᱮᱦᱚᱸ ᱵᱟᱝ ᱞᱟᱜᱟᱜ ᱠᱟᱱᱟ ᱱᱤᱛᱚᱜ ᱢᱟ᱾ ᱥᱟᱢᱱᱟ ᱨᱮ ᱮᱱᱤᱢᱤ ᱦᱮᱱᱟᱜ ᱠᱚᱣᱟ, ᱨᱮᱰ ᱰᱚᱴ ᱮ ᱫᱮᱠᱷᱟᱭᱮᱜᱼᱟ᱾ ᱠᱟᱹᱡ ᱪᱩᱞᱩᱝ ᱯᱷᱟᱭᱤᱴ ᱵᱚᱱ ᱦᱟᱛᱟᱭᱟ, ᱠᱷᱟᱹᱞᱤ ᱱᱟᱯᱟᱭ ᱮᱱᱤᱢᱤ ᱱᱤᱛ ᱫᱷᱟᱹᱵᱤᱡ ᱛᱮ ᱟᱹᱣᱨᱤ ᱧᱮᱞᱚᱜᱼᱟ᱾ ᱚᱠᱟ ᱥᱟᱭᱤᱰ ᱨᱮ ᱦᱮᱱᱟᱜ ᱠᱚᱣᱟ, ᱞᱳᱠᱮᱥᱚᱱ ᱢᱟ ᱨᱮᱰ ᱰᱚᱴ ᱢᱟ ᱪᱮᱛᱟᱱ ᱥᱮᱫ ᱨᱮᱜᱮ ᱫᱮᱠᱷᱟᱭᱮᱫ ᱛᱟᱦᱮᱸᱫ᱾ ᱞᱚᱵ ᱜᱩᱨᱩ ᱮᱠᱞᱟ ᱜᱮ ᱯᱷᱟᱭᱤᱴ ᱮᱜᱼᱟ, ᱪᱮᱛᱟᱱ ᱨᱮ ᱨᱟᱠᱟᱵ ᱟᱠᱟᱱᱟ᱾ ᱮᱱᱤᱢᱤ, ᱮᱱᱤᱢᱤ, ᱮᱱᱤᱢᱤ ᱚᱠᱟᱨᱮ? ᱤᱧ ᱵᱟᱹᱧ ᱧᱮᱞ ᱧᱟᱢ ᱫᱟᱲᱮᱭᱟᱜ ᱠᱟᱱᱟ᱾ ᱞᱚᱵ ᱜᱩᱨᱩ ᱠᱟᱯᱷᱤ ᱰᱮᱢᱮᱡᱽ ᱵᱳᱫᱷᱚ ᱡᱚᱢᱮᱜᱼᱟ, ᱵᱟᱝᱟ, ᱤᱱᱟᱹ ᱢᱟ ᱵᱟᱝᱟ, ᱣᱟᱞ ᱢᱟ ᱜᱤᱰᱤ ᱟᱠᱟᱱ ᱛᱤᱧᱟᱹ᱾ ᱥᱟᱢᱱᱟᱧ ᱪᱟᱞᱟᱜᱼᱟ ᱠᱤ ᱵᱟᱝᱟ? ᱳ ᱵᱷᱟᱭ, ᱚᱠᱚᱭ ᱪᱚᱝ ᱰᱮᱢᱮᱡᱽ ᱟᱹᱫᱤᱧᱟ ᱟᱹᱰᱤ ᱪᱚᱨᱚᱠ᱾ ᱵᱷᱮᱥᱴ ᱢᱟ ᱯᱩᱨᱟᱹ ᱜᱮᱡᱮᱨ ᱩᱛᱟᱹᱨ ᱟᱠᱟᱱ ᱛᱤᱧᱟᱹ᱾ ᱞᱚᱵ ᱜᱩᱨᱩ ᱫᱮᱠᱷᱟ ᱡᱟᱠ ᱪᱮᱫ ᱮ ᱪᱤᱠᱟᱹᱭᱟ ᱱᱚᱰᱮ᱾ ᱟᱵᱚ ᱱᱚᱰᱮ ᱜᱮ ᱟᱵᱚ ᱵᱟᱲᱟᱭ ᱟᱠᱟᱫ ᱜᱮᱭᱟ ᱥᱮᱫᱟᱭ ᱠᱷᱚᱱ ᱜᱮ ᱟᱵᱚ ᱡᱷᱩᱱᱴᱤ ᱠᱚᱢᱟ ᱵᱟᱵᱚᱱ ᱛᱮᱭᱟᱨ ᱵᱟᱲᱟᱭᱟ, ᱛᱚᱛᱷᱟᱯᱤ ᱡᱮᱦᱮᱛᱩ ᱯᱷᱨᱤ ᱛᱮ ᱧᱟᱢᱚᱜ ᱠᱟᱱᱟ, ᱡᱷᱩᱱᱴᱤ ᱠᱚᱫᱚ ᱛᱮᱭᱟᱨ ᱧᱚᱜ ᱠᱟᱜ ᱛᱟᱵᱚᱱ ᱯᱮ᱾ ᱥᱟᱢᱱᱟ ᱨᱮ ᱮᱱᱤᱢᱤ ᱪᱮᱛᱟᱱ ᱨᱮ ᱵᱷᱟᱭ ᱰᱮᱢᱮᱡᱽ, 17 ᱨᱮ ᱰᱮᱢᱮᱡᱽ, ᱣᱟᱞ ᱮ ᱜᱤᱰᱤ ᱠᱮᱜᱼᱟ ᱵᱷᱟᱭ᱾ ᱡᱟᱦᱟᱸ ᱵᱟᱲᱟᱭ ᱟᱠᱟᱫ ᱡᱚᱛᱚ ᱦᱚᱲ ᱴᱷᱮᱱ ᱜᱮ ᱣᱟᱞ ᱦᱮᱱᱟᱜᱼᱟ, ᱛᱚ ᱣᱟᱞ ᱜᱤᱰᱤ ᱠᱚᱨᱮ ᱫᱚ ᱵᱟᱠᱚ ᱠᱚᱧᱡᱩᱥ ᱵᱟᱲᱟᱜ ᱠᱟᱱᱟ᱾ ᱵᱟᱠᱷᱟᱱ ᱢᱟ ᱵᱚᱦᱚᱜ ᱯᱚᱥᱟᱜ ᱠᱚᱛᱮ ᱟᱡ ᱢᱟ ᱵᱟᱲᱟᱭ ᱟᱠᱟᱫ ᱜᱮᱭᱟ, ᱞᱚᱵ ᱜᱩᱨᱩ ᱰᱮᱢᱮᱡᱽ ᱟᱠᱟᱱᱟ, ᱞᱚᱵ ᱜᱩᱨᱩ ᱠᱚᱵᱚᱨ ᱨᱮᱜᱮ ᱛᱟᱦᱮᱸ ᱧᱚᱜᱚᱜ ᱛᱟᱵᱚᱱᱟ ᱵᱚᱭᱦᱟ᱾ ᱱᱤᱛᱚᱜ ᱫᱮᱠᱷᱟ ᱡᱟᱠ ᱪᱮᱫ ᱪᱤᱠᱟᱹᱜ ᱠᱟᱱᱟ᱾ ᱤᱧ ᱴᱷᱮᱱ ᱯᱷᱩᱞ ᱢᱮᱰᱤᱠᱮᱴ ᱦᱮᱱᱟᱜᱼᱟ, ᱥᱟᱢᱱᱟ ᱨᱮ ᱢᱤᱫᱴᱤᱡ ᱫᱟᱹᱲ ᱟᱠᱟᱫ, ᱳ ᱵᱷᱟᱭ, ᱵᱚᱰᱤ ᱦᱚᱸ ᱵᱟᱝ ᱠᱚᱱᱮᱠᱴ ᱞᱮᱱᱟ ᱥᱮ ᱦᱮᱰ ᱮᱱᱟ, ᱳ ᱵᱷᱟᱭ, ᱳ ᱵᱷᱟᱭ, ᱦᱮᱰ ᱮ ᱡᱚᱢ ᱠᱟᱛᱮ ᱱᱚᱠ ᱟᱠᱟᱱᱟ ᱡᱮᱦᱩ᱾ ᱟᱡᱤᱡ ᱴᱤᱢᱢᱮᱴ ᱵᱚᱞᱮ ᱵᱟᱪᱟᱣ ᱵᱟᱠᱷᱨᱟ ᱦᱤᱡᱩᱜ ᱠᱟᱱᱟ, ᱚᱱᱟ ᱵᱟᱪᱟᱣ ᱢᱟᱲᱟᱝ ᱨᱮ ᱩᱱᱤ ᱫᱚᱵᱚᱱ ᱯᱷᱤᱱᱤᱥ ᱜᱤᱰᱤ ᱠᱟᱭᱟ, ᱪᱮᱫᱟᱜ ᱥᱮ ᱩᱱᱤ ᱟᱡᱤᱡ ᱴᱤᱢᱢᱮᱴ ᱵᱮᱱ ᱧᱮᱞ ᱠᱮᱫᱮ ᱜᱮᱭᱟ, ᱢᱟᱲᱟᱝ ᱛᱮ ᱦᱮᱡ ᱞᱮᱱᱟ, ᱳ ᱵᱷᱟᱭ, ᱩᱱᱤ ᱴᱩᱴᱤ ᱵᱟᱠᱷᱨᱟ ᱣᱟᱞ ᱮ ᱜᱤᱰᱤ ᱟᱠᱟᱫ, ᱫᱟᱨᱮ ᱥᱩᱨ ᱨᱮ ᱣᱟᱞ ᱮ ᱜᱤᱰᱤ ᱟᱠᱟᱫ᱾ ᱚᱸᱰᱮ ᱠᱟᱹᱡ ᱣᱟᱞ ᱜᱤᱰᱤ ᱠᱟᱛᱮ ᱠᱤᱪᱷᱩ ᱵᱚᱱ ᱞᱩᱴᱟ, ᱯᱟᱞᱮ ᱣᱟᱞ ᱧᱟᱢᱚᱜᱼᱟ, ᱣᱟᱞ ᱢᱟ ᱵᱟᱝ ᱧᱟᱢ ᱞᱮᱱᱟ, ᱪᱷᱟᱲᱟ ᱯᱮᱱ ᱨᱮᱦᱚᱸ ᱵᱚᱱ ᱦᱟᱛᱟᱣᱟ, ᱪᱮᱫᱟᱜ ᱥᱮ ᱛᱟᱣᱟ ᱫᱚ ᱟᱹᱰᱤ ᱜᱟᱱ ᱠᱟᱹᱢᱤ ᱨᱮ ᱦᱤᱡᱩᱜᱼᱟ᱾ ᱯᱤᱴᱷᱟᱹ ᱨᱟᱯᱟᱜ ᱡᱚᱠᱷᱚᱱ ᱦᱚᱸ ᱠᱟᱹᱢᱤ ᱨᱮ ᱦᱤᱡᱩᱜᱼᱟ, ᱟᱨ ᱯᱤᱴᱷᱟᱹ ᱵᱟᱝ ᱨᱟᱯᱟᱜ ᱡᱚᱠᱷᱚᱱ ᱦᱚᱸ ᱠᱟᱹᱢᱤ ᱨᱮ ᱦᱤᱡᱩᱜ ᱜᱮᱭᱟ᱾ ᱚᱱᱟ ᱛᱟᱣᱟ ᱤᱫᱤ ᱠᱟᱛᱮ ᱟᱵᱚ ᱵᱚᱱ ᱪᱟᱞᱟᱜᱼᱟ᱾ ᱚᱱᱟ ᱛᱟᱣᱟ ᱦᱚᱸ ᱛᱚ ᱱᱟᱣᱟ ᱜᱮ ᱧᱮᱞᱚᱜ ᱠᱟᱱ ᱛᱤᱧᱟᱹ, ᱫᱮᱠᱷᱟ ᱡᱟᱠ ᱪᱮᱫ ᱠᱟᱹᱢᱤ ᱨᱮ᱾ ᱳ ᱵᱷᱟᱭ, ᱡᱚᱱ ᱦᱚᱸ ᱦᱮᱡ ᱟᱠᱟᱱᱟ, ᱡᱚᱱ ᱠᱚᱵᱚᱨ ᱵᱚᱱ ᱦᱟᱛᱟᱣᱟ᱾ ᱯᱮ, ᱱᱚᱰᱮᱧ ᱜᱚᱡ ᱦᱚᱧ ᱫᱟᱲᱮᱭᱟᱜ ᱜᱮᱭᱟ, ᱪᱮᱫᱟᱜ ᱥᱮ ᱡᱳᱱ ᱵᱷᱤᱛᱤᱨ ᱨᱮᱦᱚᱧ ᱵᱚᱞᱚ ᱟᱠᱟᱱᱟ ᱟᱨ ᱮᱱᱤᱢᱤ ᱥᱮᱯ ᱡᱳᱱ ᱥᱮᱱ ᱦᱚᱸᱭ ᱫᱟᱹᱲ ᱟᱠᱟᱫ᱾ ᱪᱮᱫ ᱦᱚᱸ ᱵᱟᱝ ᱪᱤᱠᱟᱹᱜᱼᱟ, ᱫᱮᱠᱷᱟ ᱡᱟᱠ ᱪᱮᱫ ᱪᱤᱠᱟᱹᱜ ᱠᱟᱱᱟ᱾ ᱥᱟᱢᱱᱟ ᱛᱮᱵᱚᱱ ᱪᱟᱞᱟᱣ ᱟᱠᱟᱱᱟ, ᱮᱱᱤᱢᱤ ᱵᱟᱭ ᱫᱮᱠᱷᱟᱭᱮᱫᱼᱟ ᱵᱚᱦᱚᱜ᱾ ᱯᱷᱟᱥᱴ ᱫᱚ ᱟᱵᱚ ᱵᱟᱧᱪᱟᱣ ᱵᱟᱠᱷᱨᱟ ᱵᱚᱱ ᱪᱮᱥᱴᱟᱭᱟ, ᱠᱤᱱᱛᱩ ᱵᱟᱲᱟᱭ ᱟᱠᱟᱫ ᱜᱮᱭᱟᱵᱚᱱ ᱥᱮᱫᱟᱭ ᱠᱷᱚᱱ ᱜᱮ ᱠᱚ ᱞᱟᱹᱭᱟ, ᱟᱢ ᱡᱩᱫᱤ ᱱᱤᱡᱮᱢ ᱵᱟᱧᱪᱟᱜᱼᱟ, ᱟᱢ ᱵᱟᱵᱟᱣᱟᱜ ᱧᱩᱛᱩᱢ ᱜᱮᱢ ᱫᱚᱦᱚᱭᱟ, ᱚᱱᱠᱟᱱ ᱠᱟᱛᱷᱟ ᱜᱮ᱾ ᱛᱚᱵᱮ ᱢᱟᱲᱟᱝ ᱥᱮᱱ ᱵᱚᱱ ᱪᱟᱞᱟᱜᱼᱟ, ᱫᱮᱠᱷᱟ ᱡᱟᱠ ᱥᱮᱯ ᱡᱳᱱ ᱛᱮᱵᱚᱱ ᱪᱟᱞᱟᱣ ᱫᱟᱲᱮᱭᱟᱜ ᱠᱟᱱᱟ ᱥᱮ ᱵᱟᱝ᱾ ᱥᱟᱢᱱᱟ ᱨᱮ ᱮᱱᱤᱢᱤ ᱦᱚᱸᱠᱚ ᱛᱟᱦᱮᱸ ᱫᱟᱲᱮᱭᱟᱜᱼᱟ᱾ ᱥᱮᱯ ᱡᱳᱱ ᱨᱮ ᱛᱟᱦᱮᱸ ᱠᱟᱛᱮ ᱡᱩᱫᱤ ᱦᱚᱸᱠᱚ ᱴᱩᱴᱤ ᱢᱮᱭᱟ, ᱮᱱᱤᱢᱤ ᱫᱚ ᱟᱹᱰᱤ ᱰᱮᱢᱮᱡᱽ ᱮᱢᱟ ᱟᱨ ᱤᱧ ᱴᱷᱮᱱ ᱜᱞᱳᱣᱟᱞ ᱦᱚᱸ ᱵᱟᱹᱪᱩᱜ ᱟᱠᱟᱫᱼᱟ᱾ ᱛᱚ ᱵᱟᱧᱪᱟᱜ ᱫᱚ ᱚᱥᱚᱢᱵᱷᱚᱵ ᱜᱮᱭᱟ᱾ ᱫᱮᱠᱷᱟ ᱡᱟᱠ ᱪᱮᱫ ᱪᱤᱠᱟᱹᱜ ᱠᱟᱱᱟ᱾ ᱢᱟᱲᱟᱝ ᱥᱮᱱ ᱢᱤᱫᱴᱤᱡ ᱢᱮᱰᱤᱠᱮᱴ ᱵᱚᱱ ᱢᱟᱨᱟᱭᱟ, ᱟᱹᱰᱤᱜᱟᱱ ᱰᱮᱢᱮᱡᱽ ᱦᱚᱸ ᱡᱚᱢ ᱟᱠᱟᱫ, ᱡᱳᱱ ᱦᱚᱸ ᱞᱟᱥᱴ ᱡᱳᱱ ᱠᱟᱱᱟ, ᱛᱚ ᱟᱹᱰᱤ ᱠᱚᱲᱟ ᱰᱮᱢᱮᱡᱽ ᱦᱚᱸ ᱮᱢᱮᱜᱼᱟ᱾ ᱛᱚ ᱰᱮᱢᱮᱡᱽ ᱵᱷᱤᱛᱤᱨ ᱨᱮ ᱪᱟᱞᱟᱣ ᱠᱟᱛᱮ, ᱟᱭ ᱵᱷᱟᱭ, 105 HP ᱵᱟᱝ, 90, 75 HP ᱛᱮ ᱵᱟᱧᱪᱟᱣ ᱛᱮᱧ ᱦᱮᱡ ᱟᱠᱟᱱᱟ᱾ ᱛᱚ ᱱᱚᱰᱮ ᱢᱤᱫᱴᱤᱡ ᱢᱮᱰᱤ ᱵᱚᱱ ᱢᱟᱨᱟᱭᱟ᱾ ᱞᱚᱵ ᱜᱩᱨᱩ ᱥᱟᱢᱱᱟ ᱛᱮ ᱯᱷᱟᱭᱤᱴ ᱮ ᱪᱟᱞᱟᱣ ᱠᱟᱱᱟ, ᱥᱮᱯ ᱡᱳᱱ ᱟᱵᱚᱣᱟᱜ ᱛᱟᱭᱱᱚᱢ ᱥᱮᱫ ᱨᱮ ᱦᱮᱱᱟᱜ ᱟᱠᱟᱫᱟ᱾ ᱫᱮᱠᱷᱟ ᱡᱟᱠ ᱪᱮᱫ ᱪᱤᱠᱟᱹᱜᱼᱟ᱾ ᱞᱚᱵ ᱜᱩᱨᱩ ᱱᱚᱰᱮ ᱟᱨᱦᱚᱸ ᱡᱷᱩᱱᱴᱤ ᱵᱚᱱ ᱛᱮᱭᱟᱨ ᱦᱚᱴᱚ ᱠᱟᱜᱼᱟ, ᱪᱮᱫᱟᱜ ᱥᱮ ᱚᱱᱟ ᱯᱷᱨᱤ ᱢᱟ ᱧᱟᱢᱚᱜ ᱠᱟᱱᱟ᱾ ᱞᱚᱵ ᱜᱩᱨᱩ ᱞᱳᱠᱮᱥᱚᱱ ᱨᱮ ᱫᱮᱠᱷᱟ ᱠᱟᱜᱼᱟᱭ, ᱧᱮᱞ ᱞᱮᱜᱮ ᱮᱱᱤᱢᱤ ᱨᱟᱠᱟᱵ ᱠᱟᱱᱟ ᱚᱠᱟ ᱞᱮᱠᱟ ᱦᱩᱠᱩᱝ᱾ ᱟᱨᱮ ᱵᱷᱟᱭ, ᱦᱩᱠᱩᱝ ᱟᱛᱮ ᱪᱟᱞᱟᱣ ᱮᱱᱟ ᱵᱷᱟᱭ, ᱢᱤᱫᱴᱤᱡ ᱦᱚᱸ ᱵᱟᱭ ᱵᱟᱡᱟᱣ ᱞᱮᱱᱟ ᱜᱩᱲᱤ᱾ ᱵᱮᱠᱟᱨ ᱱᱟ, ᱥᱟᱢᱱᱟ ᱨᱮ ᱮᱱᱤᱢᱤ ᱠᱚ ᱛᱟᱦᱮᱸ ᱠᱚᱜ ᱞᱮᱠᱟᱧ ᱵᱚᱨᱚ ᱠᱮᱫ ᱛᱟᱦᱮᱸᱫ᱾ ᱳ ᱵᱷᱟᱭ, ᱦᱟᱹᱱᱤ ᱧᱮᱞᱟᱢ ᱠᱮᱫᱮᱭᱟ ᱠᱚ ᱱᱚᱰᱮ᱾ ᱳ ᱵᱷᱟᱭ, ᱦᱮᱰ ᱵᱟᱡᱟᱣ ᱠᱟᱱᱟ᱾ ᱳ ᱵᱷᱟᱭ, ᱟᱨ ᱢᱤᱫᱴᱤᱡ ᱜᱩᱞᱤ᱾ ᱳ ᱵᱷᱟᱭ, ᱜᱞᱳᱣᱟᱞ ᱮ ᱜᱤᱰᱤ ᱠᱮᱜᱼᱟ᱾ ᱳ ᱵᱷᱟᱭ, ᱛᱤᱱᱟᱹᱝ HP ᱵᱟᱠᱷᱨᱟ ᱵᱟᱧᱪᱟᱣ ᱠᱟᱱᱟ᱾ ᱥᱟᱢᱱᱟ ᱛᱮ ᱚᱲᱟᱜ ᱛᱮ ᱵᱚᱞᱚᱭᱮᱱᱟ᱾ ᱱᱤᱛᱚᱜ ᱥᱚᱴᱜᱚᱱ ᱥᱟᱵ ᱠᱟᱛᱮ ᱵᱚᱱ ᱴᱩᱴᱤᱭᱮᱭᱟ᱾ ᱚᱱᱟ ᱥᱟᱢᱱᱟ ᱵᱟᱡᱟᱣ, ᱳ ᱵᱟᱭ ᱵᱟᱡᱟᱣ ᱞᱮᱱᱟ᱾ ᱳ ᱵᱷᱟᱭ, ᱞᱚᱵ ᱜᱩᱨᱩ ᱵᱚᱞᱚ ᱪᱟᱞᱟᱣᱮᱱᱟ, ᱣᱟᱞ ᱮ ᱜᱤᱰᱤ ᱠᱮᱜᱼᱟ, ᱣᱟᱞ ᱮ ᱜᱤᱰᱤ ᱠᱮᱜᱼᱟ᱾ ᱪᱮᱫ ᱵᱚᱱ ᱪᱤᱠᱟᱹᱭᱟ, ᱪᱮᱫ ᱵᱚᱱ ᱪᱤᱠᱟᱹᱭᱟ? ᱳ, ᱤᱧ ᱴᱷᱮᱱ ᱟᱹᱰᱤ ᱪᱚᱨᱚᱠ ᱫᱤᱢᱟᱜᱽ ᱟᱭᱰᱤᱭᱟ ᱦᱮᱱᱟᱜ ᱟᱠᱟᱫᱟ, ᱩᱱᱤ ᱢᱟ ᱱᱤᱦᱟᱹᱛ ᱩᱰᱩᱠ ᱜᱮᱭᱟ᱾ ᱞᱮᱱᱰᱢᱟᱭᱤᱱ ᱵᱟᱹᱭᱥᱟᱹᱣ, ᱳ ᱵᱷᱟᱭ, ᱞᱮᱱᱰᱢᱟᱭᱤᱱ ᱵᱟᱹᱭᱥᱟᱹᱣ ᱥᱟᱱᱛᱟᱲ ᱜᱮ ᱞᱚᱵ ᱜᱩᱨᱩ ᱜᱚᱡ ᱠᱮᱫᱟ᱾ ᱠᱟᱯᱷᱤ ᱟᱪᱪᱷᱟ, ᱵᱚᱦᱩᱛ ᱵᱟᱲᱦᱤᱭᱟ ᱵᱷᱟᱭ, ᱟᱹᱰᱤ ᱪᱚᱨᱚᱠ ᱮᱢ ᱜᱚᱡ ᱠᱮᱫᱟ᱾ ᱱᱤᱛᱚᱜ ᱟᱨ ᱢᱤᱫᱴᱤᱡ ᱮᱱᱤᱢᱤ ᱞᱟᱛᱟᱨ ᱥᱮᱱ ᱵᱚᱱ ᱠᱚᱭᱚᱜ ᱧᱚᱜ ᱠᱚᱣᱟ, ᱫᱮᱠᱷᱟ ᱡᱟᱠ ᱪᱮᱫ ᱪᱤᱠᱟᱹᱜ ᱠᱟᱱᱟ᱾ ᱟᱨ ᱞᱚᱵ ᱜᱩᱨᱩ ᱥᱟᱢᱱᱟ ᱨᱮ ᱢᱤᱫᱴᱤᱡ ᱮᱱᱤᱢᱤ ᱠᱟᱱᱟ, ᱥᱟᱢᱱᱟ ᱨᱮ ᱦᱮᱱᱟᱜ ᱠᱟᱫᱟ, ᱫᱮᱠᱷᱟ ᱡᱟᱠ ᱩᱱᱤ ᱜᱚᱡ ᱟᱠᱟᱱᱟᱭ ᱥᱮ ᱤᱧ ᱜᱚᱡ ᱮᱱᱟ᱾ ᱜᱨᱳᱡᱟ, ᱜᱨᱳᱡᱟ ᱵᱷᱟᱭ, ᱱᱚᱛᱮ ᱵᱚᱦᱚᱜ ᱩᱰᱩᱠ ᱠᱟᱱᱟ᱾ ᱳ ᱵᱷᱟᱭ, ᱦᱮᱰᱥᱚᱴ, ᱟᱹᱰᱤ ᱱᱟᱯᱟᱭ ᱦᱮᱰᱥᱚᱴ ᱛᱮ ᱜᱚᱡ ᱮᱱᱟᱭ ᱡᱟᱹᱦᱩ᱾ ᱛᱚ ᱱᱚᱣᱟ ᱵᱟᱠᱷᱨᱟ ᱢᱤᱫ ᱢᱟ ᱤᱧ ᱵᱟᱨᱮᱢᱵᱟᱨ ᱢᱟ ᱵᱟᱹᱧ ᱞᱟᱹᱭᱟ, ᱛᱚᱛᱷᱟᱯᱤ ᱟᱯᱮ ᱠᱚ ᱵᱟᱠᱷᱨᱟ ᱛᱮ ᱟᱨ ᱢᱤᱫ ᱫᱷᱟᱣ ᱤᱧ ᱞᱟᱹᱭᱟ, ᱚᱠᱚᱭ ᱠᱚ ᱱᱚᱣᱟ ᱪᱮᱱᱮᱞ ᱨᱮ ᱱᱟᱣᱟ ᱦᱮᱱᱟᱜ ᱛᱟᱯᱮᱭᱟ, ᱛᱚᱵᱮ ᱞᱟᱭᱤᱠ ᱟᱨ ᱥᱟᱵᱥᱠᱨᱟᱭᱤᱵ ᱫᱚ ᱟᱞᱚ ᱯᱮ ᱦᱤᱲᱤᱧ ᱛᱟᱵᱚᱱᱟ᱾ ᱛᱚ ᱫᱮᱠᱷᱟ ᱡᱟᱠ ᱟᱨ ᱮᱞᱟᱭᱤᱵᱷ ᱦᱮᱱᱟᱜ ᱠᱚᱣᱟ ᱯᱟᱸᱪ, ᱠᱤᱞ ᱦᱩᱭ ᱟᱠᱟᱱᱟ ᱟᱴ᱾ ᱥᱟᱱ ᱞᱟᱛᱟᱨ ᱨᱮ ᱵᱳᱫᱷᱚᱭ ᱮᱱᱤᱢᱤ ᱠᱚ ᱦᱮᱱᱟᱜ ᱠᱚᱣᱟ, ᱚᱱᱠᱟᱧ ᱵᱷᱟᱹᱵᱤᱭᱮᱫᱼᱟ᱾ ᱫᱮᱠᱷᱟ ᱡᱟᱠ ᱠᱚᱭᱚᱜ ᱵᱟᱲᱟᱭ ᱞᱮᱜᱮ ᱵᱚᱱ ᱪᱮᱫ ᱪᱤᱠᱟᱹᱜ ᱠᱟᱱᱟ᱾ ᱯᱩᱥᱤ ᱞᱮᱠᱟ ᱵᱚᱱ ᱠᱚᱭᱚᱜᱟ, ᱦᱟᱹᱬᱩ ᱞᱮᱠᱟ ᱵᱚᱱ ᱤᱥᱤᱲᱟ᱾ ᱫᱮᱠᱷᱟ ᱡᱟᱠ ᱥᱟᱢᱱᱟ ᱨᱮ ᱢᱤᱫᱴᱤᱡ ᱦᱮᱱᱟᱜ ᱠᱟᱫᱮᱭᱟ᱾ ᱳ ᱵᱷᱟᱭ, ᱢᱤᱫᱴᱤᱡ ᱦᱚᱸ ᱵᱟᱭ ᱠᱚᱱᱮᱠᱴ ᱞᱮᱱᱟ᱾ ᱳ ᱵᱷᱟᱭ, ᱩᱱᱤ ᱫᱚ ᱱᱚᱨᱢᱟᱞ ᱛᱮᱜᱮ ᱵᱟᱡᱟᱣ ᱮᱱᱟ, ᱦᱮᱰ ᱵᱟᱭ ᱵᱟᱡᱟᱣ ᱞᱮᱱᱟ᱾ ᱵᱤᱱᱟᱹ ᱦᱮᱰ ᱛᱮ ᱰᱟᱣᱩᱱ ᱮᱱᱟ᱾ ᱟᱨ ᱮᱠᱞᱟ ᱜᱮ ᱛᱟᱦᱮᱸ ᱞᱮᱱᱟ ᱵᱳᱫᱷᱚᱭ, ᱚᱱᱟ ᱠᱷᱟᱹᱛᱤᱨ ᱟᱹᱰᱤ ᱡᱳᱨ ᱵᱚᱛᱚᱨ ᱛᱮ ᱫᱟᱹᱲ ᱠᱟᱱᱟ, ᱡᱟᱹᱦᱩ ᱜᱚᱡ ᱠᱮᱫᱮᱭᱟ᱾ ᱟᱨ ᱞᱚᱵ ᱜᱩᱨᱩ ᱢᱤᱫᱴᱤᱡ ᱤᱭᱟᱹᱭ ᱠᱟᱱ ᱛᱟᱦᱮᱸᱫ, ᱩᱱᱤ ᱠᱤᱞ ᱪᱳᱨᱤ ᱦᱚᱸᱠᱚ ᱞᱟᱹᱭ ᱫᱟᱲᱮᱭᱟᱜ ᱜᱮᱭᱟ, ᱤᱧ ᱫᱩᱧ ᱜᱚᱡ ᱠᱮᱫᱮᱭᱟ ᱡᱟᱹᱦᱩ᱾ ᱟᱨ ᱢᱟᱛᱨᱚ ᱮᱞᱟᱭᱤᱵᱷ ᱧᱮᱞ ᱯᱮ, ᱢᱤᱫ ᱦᱚᱲ ᱜᱮ, ᱩᱱᱤ ᱥᱟᱢᱱᱟ ᱨᱮ ᱢᱤᱫ ᱦᱚᱲ ᱫᱟᱹᱲ ᱟᱠᱟᱫ, ᱥᱠᱳᱯ ᱠᱮᱫᱮᱭᱟ ᱠᱚ, ᱩᱱᱤ ᱴᱩᱴᱤ ᱠᱟᱱᱟ᱾ 18-35 ᱚᱱᱠᱟ ᱰᱮᱢᱮᱡᱽ ᱤᱫᱤᱭᱮᱱᱟ, ᱟᱨᱚ 35 ᱟᱨᱚ ᱠᱚᱵᱷᱚᱨ ᱮ ᱦᱟᱛᱟᱣ ᱠᱮᱜᱼᱟ᱾ ᱟᱨ ᱫᱷᱤᱨᱤ ᱞᱟᱛᱟᱨ ᱨᱮ ᱠᱚᱵᱷᱚᱨ ᱮ ᱦᱟᱛᱟᱣ ᱠᱮᱜᱼᱟ᱾ ᱪᱮᱫ ᱦᱚᱸ ᱵᱟᱝ ᱵᱮᱴᱟ, ᱵᱩᱨᱩ ᱫᱷᱤᱨᱤ ᱨᱮᱢ ᱩᱠᱩᱭᱮᱱ, ᱥᱮᱨᱢᱟ ᱞᱟᱯᱷᱟᱝ ᱨᱮᱢ ᱩᱠᱩᱭᱮᱱ, ᱡᱟᱦᱟᱸ ᱠᱷᱚᱱ ᱜᱮ ᱟᱞᱮ ᱴᱩᱴᱤ ᱛᱮᱞᱮ ᱜᱚᱡ ᱢᱮᱭᱟ, ᱚᱱᱟ ᱵᱟᱲᱟᱭ ᱟᱠᱟᱫ ᱜᱮᱭᱟ ᱵᱚ᱾ ᱦᱳ, ᱫᱮᱠᱷᱟ ᱡᱟᱠ ᱱᱚᱛᱮ ᱠᱟᱹᱡ ᱥᱟᱭᱤᱰ ᱨᱮ ᱩᱰᱩᱠ ᱠᱟᱛᱮ ᱵᱚᱦᱚᱜ ᱩᱰᱩᱠ ᱛᱟᱢ, ᱵᱚᱦᱚᱜ ᱩᱰᱩᱠ ᱛᱟᱢ, ᱵᱚᱦᱚᱜ ᱦᱟᱱᱛᱮ ᱨᱮ ᱦᱮᱱᱟᱜ ᱟᱠᱟᱫᱤᱧᱟ᱾ ᱫᱮᱠᱷᱟ ᱡᱟᱠ ᱪᱮᱫ ᱪᱤᱠᱟᱹᱜ ᱠᱟᱱᱟ᱾ ᱥᱟᱢᱱᱟ ᱨᱮ ᱩᱱᱤ ᱢᱮᱱᱟᱜ ᱠᱟᱫᱮᱭᱟ᱾ ᱳ ᱵᱷᱟᱭ, ᱠᱟᱯᱷᱤ ᱰᱮᱢᱮᱡᱽ ᱮᱢᱟ ᱫᱤᱧᱟ᱾ ᱳ ᱵᱷᱟᱭ, ᱳ ᱵᱷᱟᱭ᱾ ᱥᱟᱞᱟᱜ ᱛᱮ ᱱᱚᱣᱟ ᱜᱮᱢ ᱢᱟ ᱵᱩᱭᱟ ᱵᱚᱱ ᱦᱟᱛᱟᱣ ᱟᱠᱟᱫ ᱜᱮᱭᱟ᱾ ᱛᱚᱵᱮ ᱵᱚᱭᱦᱟ ᱠᱚ, ᱤᱧ ᱟᱯᱮ ᱠᱚᱴᱷᱮᱱ ᱱᱮᱦᱚᱨ, ᱚᱠᱚᱭ ᱠᱚ ᱡᱩᱫᱤ ᱱᱤᱛ ᱫᱷᱟᱹᱵᱤᱡ ᱛᱮ ᱵᱷᱤᱰᱤᱭᱳ ᱯᱮ ᱧᱮᱞᱮᱫ ᱜᱮᱭᱟ ᱟᱨ ᱞᱟᱭᱤᱠ ᱟᱹᱣᱨᱤ ᱯᱮ ᱞᱟᱭᱤᱠᱟ ᱟᱨ ᱥᱟᱵᱥᱠᱨᱟᱭᱤᱵ ᱦᱚᱸ ᱵᱟᱝᱟ, ᱛᱚᱵᱮ ᱪᱟᱞᱟᱣ ᱠᱟᱛᱮ ᱱᱤᱛᱚᱜ ᱜᱮ ᱥᱟᱵᱥᱠᱨᱟᱭᱤᱵ ᱵᱚᱴᱚᱱ ᱨᱮ ᱫᱚᱵᱟᱣ ᱠᱟᱛᱮ ᱚᱞ ᱱᱳᱴᱤᱯᱷᱤᱠᱮᱥᱚᱱ ᱚᱱ ᱠᱟᱜ ᱛᱟᱵᱚᱱ ᱯᱮ᱾